ᱡᱚᱦᱟᱨ ᱜᱮ᱾ ᱟᱨ ᱢᱤᱫᱴᱮᱱ ᱱᱟᱣᱟ ᱵᱷᱤᱰᱤᱭᱳ ᱛᱮᱧ ᱥᱟᱹᱜᱩᱱ ᱫᱟᱨᱟᱢᱮᱫ ᱯᱮᱭᱟ ᱛᱟᱵᱚ᱾ ᱛᱚ ᱛᱮᱦᱮᱧ ᱫᱚ ᱟᱞᱮ ᱫᱚ ᱦᱟᱸᱜ ᱜᱚᱴ ᱞᱮ ᱵᱚᱸᱜᱟᱜ ᱠᱟᱱᱟ᱾ ᱯᱟᱨᱟᱵᱽ ᱞᱮᱠᱟᱱ ᱫᱤᱱ ᱨᱮ ᱦᱩᱲᱩ ᱠᱚ ᱰᱟᱹᱝ ᱟᱠᱟᱜᱼᱟ, ᱦᱩᱲᱩᱧ ᱦᱩᱲᱩᱝ ᱠᱟᱱᱟ᱾ ᱛᱚ ᱵᱩᱨᱩ ᱦᱚᱸ ᱵᱟᱹᱧ ᱥᱮᱱ ᱫᱟᱲᱮᱭᱟᱜᱼᱟ᱾ ᱢᱟᱱᱮ ᱯᱟᱨᱟᱵᱽ ᱵᱟᱠᱷᱨᱟ ᱟᱫᱣᱟ ᱦᱩᱲᱩ ᱠᱚᱠᱚ ᱟᱹᱜᱩ ᱟᱠᱟᱫᱼᱟ ᱥᱮ, ᱵᱟᱝ ᱦᱩᱲᱩᱝᱮᱫ ᱛᱮᱦᱚᱸ ᱵᱟᱭ ᱜᱟᱱᱚᱜ ᱠᱟᱱᱟ᱾ ᱟᱫᱚ ᱟᱫᱣᱟᱱᱟᱜ ᱫᱚᱧ ᱦᱩᱲᱩᱝ ᱪᱟᱵᱟ ᱟᱠᱟᱫ ᱫᱚ, ᱱᱤᱛᱚᱜ ᱫᱚ ᱚᱱᱟ ᱛᱤᱠᱤ ᱦᱩᱲᱩ ᱢᱮᱱᱟᱜᱼᱟ᱾ ᱟᱫᱚ ᱱᱤᱛᱚᱜ ᱫᱚ ᱞᱟᱭᱤᱱ ᱛᱤᱧ ᱠᱚᱴᱟᱣ ᱟᱠᱟᱱᱟ, ᱛᱚ ᱤᱧ ᱫᱩᱲᱩᱵ ᱧᱚᱜ ᱟᱠᱟᱱᱟ᱾ ᱵᱚᱦᱚᱜ ᱩᱵ ᱠᱚᱛᱮ ᱨᱟᱯᱨᱟᱯᱟ ᱪᱟᱵᱟᱭᱮᱱᱟ, ᱠᱟᱹᱡ ᱤᱧ ᱠᱟᱴᱨᱟᱯ ᱧᱚᱜᱚᱜᱼᱟ ᱛᱮᱦᱮᱧ ᱫᱚ᱾ ᱩᱱᱟᱹᱜ ᱫᱤᱱ ᱥᱚᱢᱚᱭ ᱦᱚᱸ ᱵᱟᱹᱧ ᱧᱟᱢᱮᱜᱼᱟ᱾ ᱛᱚ ᱛᱮᱦᱮᱧ ᱫᱚ ᱯᱟᱨᱟᱵᱽ ᱠᱟᱱᱟ, ᱫᱚ ᱚᱲᱟᱜ ᱨᱮᱜᱮ ᱢᱤᱱᱟᱹᱧᱟ᱾ ᱵᱚᱲᱦᱮ ᱛᱮᱜᱮ ᱛᱮᱦᱮᱧ ᱥᱚᱢᱚᱭ ᱚᱰᱚᱠ ᱠᱟᱛᱮ ᱤᱧ ᱠᱟᱴᱨᱟᱯ ᱧᱚᱜᱚᱜᱼᱟ ᱠᱟᱹᱴᱤᱡ᱾ ᱵᱚᱠᱚᱧ ᱠᱚᱲᱟ ᱜᱤᱧ ᱠᱟᱴᱨᱟᱯ ᱧᱚᱜ ᱦᱚᱪᱚᱭᱮᱭᱟ᱾ ᱚᱱᱟ ᱫᱚ ᱚᱠᱚᱭ ᱟᱹᱜᱩ ᱠᱟᱜ? ᱟᱭᱳ? ᱚᱠᱟ ᱠᱷᱚᱱ? ᱴᱷᱟᱠᱮ ᱫᱚᱠᱟᱱ ᱠᱷᱚᱱ? ᱛᱚ ᱱᱤᱛᱚᱜ ᱫᱚ 4ᱴᱟ ᱥᱚᱢᱚᱭ ᱦᱩᱭᱩᱜ ᱠᱟᱱᱟ᱾ ᱟᱫᱚ ᱱᱟᱭᱠᱮ ᱥᱟᱞᱟᱜ ᱫᱚ ᱤᱧ ᱫᱚ ᱵᱟᱹᱧ ᱥᱮᱱ ᱞᱮᱱᱟ ᱜᱚᱴ ᱵᱚᱸᱜᱟ ᱛᱮᱫᱚ᱾ ᱟᱫᱚ ᱵᱟᱵᱟᱭ ᱤᱫᱤ ᱠᱮᱫᱮᱭᱟ ᱥᱤᱢ ᱫᱚ ᱟᱞᱮ ᱵᱟᱠᱷᱨᱟ ᱫᱚ᱾ ᱟᱫᱚ ᱟᱡ ᱤᱫᱤ ᱠᱮᱫᱮ ᱠᱷᱟᱱ ᱤᱧ ᱫᱚ ᱵᱟᱹᱧ ᱥᱮᱱ ᱞᱮᱱᱟ᱾ ᱟᱨ ᱚᱱᱟ ᱥᱟᱶᱛᱮ ᱵᱟᱵᱟᱨᱥᱤᱧ ᱦᱩᱭᱩᱜ ᱠᱟᱱᱟ, ᱜᱟᱹᱭ ᱦᱚᱸ ᱞᱩᱵᱩᱜ ᱜᱤᱧ ᱮᱢ ᱟᱠᱟᱫᱮᱭᱟ᱾ ᱟᱫᱚ ᱯᱟᱨᱟᱵᱽ ᱞᱮᱠᱟᱱ ᱫᱤᱱ ᱨᱮ ᱞᱩᱵᱩᱜ ᱮᱢ ᱢᱟ ᱵᱟᱭ ᱴᱷᱤᱠᱚᱜ ᱠᱟᱱ ᱜᱮᱭᱟ, ᱚᱱᱟᱛᱮ ᱟᱡ ᱞᱟᱹᱜᱤᱫ ᱛᱟᱥᱟᱫ ᱦᱚᱸᱧ ᱤᱨ ᱧᱚᱜ ᱠᱮᱜᱼᱟ ᱟᱨ ᱢᱮᱨᱚᱢ ᱦᱚᱸᱧ ᱜᱩᱯᱤ ᱵᱟᱲᱟ ᱧᱚᱜ ᱠᱮᱫ ᱠᱚᱣᱟ᱾ ᱟᱨ ᱠᱟᱴᱨᱟᱯ ᱧᱚᱜ ᱮᱱᱟᱹᱧ ᱥᱮ, ᱚᱱᱟᱛᱮ ᱛᱟᱭᱚᱢ ᱧᱚᱜ ᱦᱚᱸᱧ ᱛᱟᱭᱚᱢ ᱧᱚᱜ ᱜᱚᱫ ᱮᱱᱟ᱾ ᱟᱨ ᱚᱱᱟᱛᱮ ᱱᱚᱜᱼᱚᱭ ᱱᱤᱛᱚᱜ 4ᱴᱟ ᱦᱩᱭᱩᱜ ᱠᱟᱱᱟ, ᱱᱤᱛᱚᱜ ᱫᱚ ᱦᱟᱯᱮ ᱜᱚᱴ ᱴᱟᱺᱰᱤ ᱥᱮᱫ ᱤᱧ ᱫᱟᱬᱟ ᱵᱟᱲᱟ ᱟᱹᱜᱩ ᱧᱚᱜᱟ᱾ ᱟᱪᱪᱷᱟ, ᱫᱮᱞᱟ ᱵᱚ ᱦᱟᱱᱟ ᱜᱚᱴ ᱴᱟᱺᱰᱤ ᱥᱮᱫ ᱜᱮᱵᱚ ᱥᱮᱱ ᱞᱮᱱ ᱜᱮ ᱱᱤᱛᱚᱜ ᱫᱚ᱾ ᱱᱚᱣᱟ ᱫᱚ ᱵᱟᱵᱚ ᱫᱟᱲᱮᱭᱟᱜᱼᱟ᱾ ᱪᱮᱫ ᱡᱚᱢᱮ ᱧᱟᱢ ᱞᱮᱠᱷᱟᱱ? ᱛᱟᱹᱨᱤ ᱵᱟᱦᱟ ᱠᱚ, ᱠᱚᱲᱟ ᱜᱮ ᱠᱩᱲᱤ ᱮᱱ ᱠᱷᱟᱱ ᱦᱩᱭᱱᱟ᱾ ᱱᱚᱛᱮ ᱵᱚᱱ ᱯᱷᱟᱨᱟᱠ ᱧᱚᱜᱼᱟ᱾ ᱚᱱᱟ ᱴᱩᱠᱩᱡ ᱱᱚᱛᱮ ᱧᱚᱜ ᱢᱮ, ᱴᱩᱠᱩᱡ᱾ ᱦᱟᱱᱠᱟᱛᱮ, ᱦᱟᱱᱠᱟᱛᱮ ᱛᱟᱦᱮᱱ ᱢᱟ᱾ ᱟᱨ ᱴᱩᱠᱩᱡ ᱠᱚ ᱚᱱᱟ ᱤᱭᱟᱹ ᱠᱚ ᱟᱹᱜᱩ ᱢᱮ ᱱᱚᱛᱮ᱾ ᱟᱵᱚ ᱚᱱᱟ ᱯᱷᱟᱨᱟᱠ ᱨᱮ ᱦᱟᱱᱟ ᱥᱟᱭᱠᱮᱞ ᱞᱮᱠᱟ ᱠᱚ ᱛᱟᱦᱮᱱ ᱢᱟ, ᱟᱨ ᱟᱹᱪᱩᱨ ᱠᱚ᱾ ᱵᱟᱹᱨ ᱡᱮᱛᱮ ᱠᱚ ᱵᱮᱨᱮᱫ ᱢᱟᱠᱚ᱾ ᱟᱹᱪᱩᱨ ᱫᱚ ᱵᱟᱝ, ᱟᱹᱪᱩᱨ ᱠᱷᱟᱱ ᱠᱚ ᱥᱚᱡᱷᱮᱜ ᱟᱠᱚ, ᱵᱟᱢ ᱚᱴᱠᱟᱣ ᱫᱟᱲᱮᱭᱟᱠᱚᱣᱟ᱾ ᱮᱱᱠᱷᱟᱱ ᱥᱟᱵ ᱤᱭᱟᱹ, ᱥᱚᱡᱷᱮ ᱴᱷᱤᱠ ᱞᱮᱠᱚ ᱚᱸᱰᱮ ᱜᱮ ᱟᱹᱪᱩᱨ ᱠᱚᱢᱟ ᱥᱮ ᱵᱟᱠᱷᱟᱱ᱾ ᱰᱟᱭᱨᱮᱠᱴ ᱥᱚᱡᱷᱮ ᱠᱚᱢᱟ᱾ ᱛᱟᱹᱦᱩ ᱠᱷᱟᱨᱟᱯᱚᱜᱼᱟ ᱭᱟ, ᱫᱟᱹᱲ ᱟᱠᱚ᱾ ᱱᱤᱛᱚᱜ ᱫᱚ ᱰᱟᱹᱝᱨᱤ ᱵᱤᱞᱤ ᱞᱮ ᱞᱮᱵᱮᱫ ᱦᱚᱪᱚ ᱠᱚᱣᱟ᱾ ᱟᱫᱚ ᱱᱮᱛᱟᱨ ᱰᱟᱹᱝᱨᱤ ᱢᱟᱠᱚ ᱩᱛᱯᱟᱛᱚᱜ ᱠᱟᱱᱟ, ᱟᱫᱚ ᱚᱱᱟᱛᱮ ᱵᱟᱞᱮ ᱟᱹᱪᱩᱨᱮᱫ ᱠᱚᱣᱟ᱾ ᱚᱱᱛᱮ ᱥᱤᱫᱷᱟ ᱥᱚᱲᱚᱠ ᱢᱤᱫ ᱫᱷᱟᱣ ᱨᱮᱜᱮ ᱞᱮ ᱪᱤᱱᱦᱟᱹᱴ ᱩᱛᱟᱹᱨ ᱠᱚᱣᱟ᱾ ᱡᱩᱫᱤ ᱵᱟᱭ ᱞᱮᱵᱮᱫᱟ, ᱤᱱᱟᱹᱠᱷᱟᱱ ᱟᱹᱪᱩᱨ ᱠᱚᱜᱮᱭᱟ᱾ ᱦᱳᱭ, ᱟᱫᱚ ᱦᱟᱸᱜ ᱢᱤᱫ ᱫᱷᱟᱣ ᱨᱮ ᱦᱟᱸᱜ ᱡᱩᱫᱤ ᱵᱟᱠᱚ ᱞᱮᱵᱮᱫ ᱠᱷᱟᱱ ᱫᱚ ᱟᱨᱦᱚᱸ ᱫᱚᱦᱲᱟ, ᱟᱹᱣᱨᱤ ᱠᱚ ᱞᱮᱵᱮᱫ ᱵᱷᱳᱨ ᱫᱚ ᱦᱟᱸᱜ ᱞᱮ ᱟᱹᱪᱩᱨ ᱠᱚᱜᱮᱭᱟ᱾ ᱚᱠᱚᱭ ᱰᱟᱹᱝᱨᱤ ᱦᱟᱸᱜ ᱮ ᱞᱮᱵᱮᱫᱮᱜᱼᱟ, ᱛᱟᱦᱞᱮ ᱧᱮᱞᱮᱭᱟᱵᱚ ᱦᱟᱸᱜ ᱡᱚᱛᱚ ᱦᱚᱲ ᱛᱮᱜᱮ ᱦᱟᱸᱜ᱾ ᱵᱷᱟᱜᱽᱭᱚ ᱜᱮ, ᱵᱷᱟᱜᱽᱭᱚ ᱜᱮ᱾ ᱵᱟᱝᱟ, ᱵᱷᱟᱜᱽᱭᱚ ᱤᱫᱤ ᱠᱟᱛᱮ᱾ ᱵᱷᱟᱜᱽᱭᱚ ᱵᱟᱹᱱᱩᱜ ᱠᱷᱟᱱ ᱵᱟᱝ ᱟᱛᱟᱭᱟ᱾ ᱦᱮᱸ᱾ ᱵᱟᱝ ᱟᱛᱟᱭᱟ, ᱵᱟᱠᱷᱟᱱ ᱫᱚᱱ ᱯᱟᱨᱚᱢᱟ᱾ ᱟᱯᱮ ᱢᱚᱱ ᱠᱩᱥᱤ ᱛᱮ᱾ ᱢᱚᱱ ᱠᱩᱥᱤ ᱛᱮ, ᱢᱚᱱ ᱠᱩᱥᱤ ᱛᱮ᱾ ᱪᱟᱵᱟ ᱠᱮᱜᱼᱟᱭ? ᱦᱩᱭᱱᱟ? ᱦᱩᱭ ᱠᱮᱜᱼᱟᱭ? ᱦᱩᱭ ᱠᱮᱫᱮᱭᱟᱭ? ᱵᱟᱝ ᱟᱛᱟᱭᱟ᱾ ᱵᱷᱟᱜᱽᱭᱚ ᱨᱮ ᱵᱟᱹᱱᱩᱜ ᱠᱷᱟᱱ ᱵᱟᱝ ᱟᱭ ᱠᱟᱛᱷᱟ᱾ ᱦᱟᱯᱮ ᱱᱟ, ᱢᱚᱱᱳᱡᱽ ᱤᱡ ᱠᱟᱱᱟᱭ ᱡᱮ᱾ ᱢᱚᱱᱳᱡᱽ ᱵᱷᱟᱜᱽ ᱤᱫᱤ ᱠᱟᱱᱟᱭ᱾ ᱩᱱᱤ ᱫᱚ ᱫᱟᱲᱮᱭᱟᱭᱟ, ᱩᱱᱤ ᱫᱚ ᱛᱚᱯ ᱩᱛᱟᱹᱨᱮᱭᱟ ᱵᱚ᱾ ᱚᱸᱰᱚ ᱜᱮ ᱱᱟᱦᱟᱜ ᱯᱟᱲᱟᱣ ᱮᱱᱟ᱾ ᱚᱸᱰᱮ ᱠᱚᱭᱚᱜ ᱮ ᱠᱟᱱᱟ᱾ ᱚᱸᱰᱮ ᱠᱚ ᱫᱤᱨᱵᱤᱱ ᱟᱠᱟᱫᱤᱧᱟ ᱢᱮᱱᱮ, ᱦᱮᱸ, ᱦᱩᱰᱤᱧ ᱠᱟᱱᱟ ᱠᱚ, ᱦᱩᱰᱤᱧ ᱠᱟᱱᱟ ᱠᱚ ᱢᱮᱱᱮ᱾ ᱳᱭ᱾ ᱪᱟᱵᱟ ᱠᱮᱫᱮᱭᱟ? ᱪᱟᱵᱟᱭᱟ? ᱦᱮᱸ᱾ ᱦᱮᱸ, ᱚᱠᱚᱭ ᱠᱟᱱᱟᱭ? ᱜᱟᱹᱭ, ᱜᱟᱹᱭ, ᱡᱟᱦᱟᱸᱭ ᱠᱟᱱ ᱜᱮᱭᱟ᱾ ᱜᱟᱹᱥᱤ, ᱜᱟᱹᱥᱤ, ᱜᱟᱹᱥᱤ᱾ ᱜᱟᱹᱥᱤ ᱠᱟᱱᱟ᱾ ᱵᱟᱵᱮ ᱯᱮᱭᱟ᱾ ᱵᱟᱰᱟᱭ ᱦᱚᱲ᱾ ᱮ ᱵᱟᱲᱮ᱾ ᱦᱟᱱᱟ ᱵᱚᱞ ᱦᱩᱭ ᱢᱟᱲᱟᱝ ᱟᱠᱟᱱᱟ ᱱᱟᱦᱟᱜ᱾ ᱡᱟᱦᱟᱸ ᱛᱮ ᱦᱤᱡᱩᱜ ᱯᱮ᱾ ᱟᱭ, ᱢᱟᱲᱟᱝ ᱦᱟᱛᱟᱲᱚᱜ, ᱢᱟᱲᱟᱝ ᱦᱟᱛᱟᱲᱚᱜ ᱢᱮ᱾ ᱢᱟᱲᱟᱝ ᱦᱟᱛᱟᱲᱚᱜ ᱢᱮ, ᱢᱟᱲᱟᱝ ᱦᱟᱛᱟᱲᱚᱜ ᱢᱮ᱾ ᱜᱚᱴ ᱨᱮᱢᱟ ᱰᱟᱹᱝᱨᱤ ᱢᱟ ᱵᱟᱞᱮ ᱥᱟᱵ ᱫᱟᱲᱮᱭᱟᱫᱮᱭᱟ, ᱟᱫᱚ ᱪᱤᱱᱦᱟᱹᱴ ᱢᱟᱞᱮ ᱪᱤᱱᱦᱟᱹᱴ ᱠᱮᱫᱮᱭᱟ᱾ ᱟᱫᱚ ᱚᱲᱟᱜ ᱨᱮ ᱦᱟᱸᱜ, ᱚᱲᱟᱜ ᱥᱮᱱ ᱠᱟᱛᱮᱫ ᱱᱟᱭᱠᱮ ᱥᱤᱸᱫᱩᱨᱟᱭᱟᱭ, ᱚᱱᱟᱛᱮ ᱱᱟᱭᱠᱮ ᱞᱮ ᱤᱫᱤ ᱛᱚᱨᱟᱭ ᱠᱟᱱᱟᱞᱮ᱾ ᱱᱮᱛᱟᱨ ᱰᱟᱹᱝᱨᱤ ᱢᱟᱠᱚ ᱩᱛᱯᱟᱛ ᱪᱟᱵᱟ ᱟᱠᱟᱱ ᱫᱚ, ᱮᱢ ᱥᱟᱵ ᱫᱟᱲᱮᱭᱟᱭᱟ ᱪᱮ? ᱠᱷᱟᱹᱞᱤ ᱯᱤᱰᱜᱟᱹᱣ ᱮᱱᱟ ᱠᱚ ᱴᱷᱤᱠᱟᱹᱱ᱾ ᱟᱨ ᱛᱟᱨᱟ ᱫᱚ ᱢᱟᱨᱟᱝ ᱢᱟᱨᱟᱝ ᱠᱚ ᱢᱮᱱᱟᱜ ᱠᱚᱣᱟ, ᱠᱷᱟᱹᱞᱤ ᱨᱚᱨᱚᱜ ᱞᱟᱹᱜᱤᱫ ᱜᱮᱠᱚ ᱫᱟᱹᱲ ᱦᱤᱡᱩᱜ ᱠᱟᱱᱟ᱾ ᱱᱩᱠᱤᱱ ᱵᱷᱚᱞ ᱵᱷᱟᱹᱭ ᱛᱤᱠᱤᱱᱤᱡ ᱦᱟᱸᱜ ᱠᱤᱱ ᱞᱮᱵᱮᱫ ᱠᱮᱜᱼᱟ᱾ ᱱᱩᱭ ᱜᱟᱹᱭ ᱠᱟᱱᱟᱭ᱾ ᱟᱫᱚ ᱡᱟᱦᱳ ᱦᱟᱯᱲᱟᱢ ᱠᱚᱠᱚ ᱞᱟᱹᱭᱟ ᱡᱮ ᱜᱟᱹᱭ ᱠᱚ ᱞᱮᱵᱮᱫ ᱞᱮᱠᱷᱟᱱ ᱫᱚ ᱥᱟᱹᱜᱩᱱ ᱜᱮᱭᱟ ᱢᱮᱱᱛᱮ᱾ ᱟᱫᱚ ᱱᱮᱥ ᱫᱚ ᱡᱟᱦᱳ ᱜᱟᱹᱭ ᱜᱮ ᱞᱮᱵᱮᱫ ᱟᱠᱟᱫᱼᱟᱭ᱾ ᱟᱫᱚ ᱱᱟᱭᱠᱮ ᱵᱟᱵᱟᱭ ᱥᱤᱸᱫᱩᱨᱟᱭ ᱠᱟᱱᱟ᱾ ᱦᱳᱭ, ᱢᱚᱞᱚᱝ ᱨᱮᱜᱮ᱾ ᱦᱳᱭ, ᱦᱳᱭ᱾ ᱱᱟᱭᱠᱮ ᱠᱟᱹᱴᱤᱡ ᱡᱚᱦᱟᱨ ᱧᱚᱜ᱾ ᱦᱳᱭ, ᱱᱟᱭᱠᱮ ᱜᱮ᱾ ᱱᱚᱝᱠᱟᱭ ᱢᱮ, ᱜᱟᱹᱭ ᱠᱚ ᱞᱮᱠᱟ᱾ ᱜᱟᱹᱭ ᱠᱚ ᱞᱮᱠᱟ, ᱰᱟᱝᱨᱟ ᱞᱮᱠᱟ᱾ ᱫᱟᱜ ᱦᱚᱸ ᱯᱟᱞᱮ ᱟᱹᱣᱨᱤ ᱠᱚ ᱫᱩᱞᱟ᱾ ᱵᱟᱵᱮᱱ ᱵᱟᱠᱷᱟᱱ ᱫᱚ᱾ ᱫᱩᱨ ᱵᱟᱠᱷᱟᱱ ᱫᱚ᱾ ᱵᱟᱹᱵᱤᱱ ᱚᱡᱚᱜᱚᱜᱼᱟ ᱛᱚ, ᱱᱚᱣᱟ ᱵᱮᱵᱚᱦᱟᱨ ᱦᱤᱥᱟᱹᱵ ᱛᱮ ᱚᱡᱚᱜᱚᱜ ᱠᱟᱱᱟ᱾ ᱢᱤᱫ ᱯᱟᱹᱭᱞᱟᱹ ᱦᱚᱸᱵᱤᱱ ᱚᱡᱚᱜ ᱠᱚᱜ ᱜᱮ᱾ ᱟᱫᱚ ᱱᱟᱭᱠᱮ ᱵᱟᱵᱟ ᱞᱮ ᱟᱹᱜᱩ ᱥᱮᱴᱮᱨ ᱦᱚᱴᱚ ᱠᱟᱫᱮᱭᱟ᱾ ᱟᱫᱚ ᱱᱚᱰᱮ ᱟᱵᱚ ᱥᱟᱶᱛᱟ ᱨᱮ ᱠᱟᱹᱴᱤᱡ ᱠᱩᱞᱤ ᱩᱫᱷᱟᱹᱨ ᱠᱟᱹᱡ ᱢᱮᱱᱟᱜᱼᱟ, ᱟᱫᱚ ᱠᱟᱹᱡ ᱞᱮ ᱠᱩᱞᱤ ᱩᱫᱷᱟᱹᱨ ᱧᱚᱜᱮᱭᱟ᱾ ᱢᱟ, ᱤᱭᱟᱹ, ᱱᱟᱭᱠᱮ ᱵᱟᱵᱟ, ᱛᱮᱦᱮᱧ ᱢᱟ ᱜᱚᱰ ᱵᱚ ᱵᱚᱸᱜᱟ ᱠᱮᱜᱼᱟ᱾ ᱚᱠᱟᱨᱮ ᱥᱤᱢ ᱴᱤᱭᱟᱹᱜ ᱥᱮ ᱟᱫᱽᱣᱟ ᱪᱟᱣᱞᱮ ᱢᱤᱫ ᱴᱤᱨᱟᱹᱜ ᱥᱤᱸᱫᱩᱨ ᱥᱮᱴᱮᱨ ᱞᱮᱱᱟ ᱪᱮ ᱵᱟᱭ ᱥᱮᱴᱮᱨ ᱞᱮᱱᱟ, ᱚᱱᱟ ᱵᱟᱠᱷᱟᱡ ᱢᱮᱱᱟ ᱱᱟᱜ, ᱢᱤᱫ ᱥᱤᱢ ᱴᱤᱭᱟᱹᱜ ᱦᱚᱸ ᱵᱟᱠᱚ ᱥᱮᱴᱮᱨ ᱞᱮᱱᱟ, ᱟᱫᱽᱣᱟ ᱪᱟᱣᱞᱮ ᱢᱤᱫ ᱴᱤᱨᱟᱹᱜ ᱥᱤᱸᱫᱩᱨ ᱵᱟᱭ ᱥᱮᱴᱮᱨ ᱞᱮᱱᱟ, ᱤᱧᱟᱹᱜ ᱠᱟᱹᱴᱷᱤ ᱛᱤᱧ ᱵᱚᱸᱜᱟᱭᱟ᱾ ᱚᱱᱟ ᱠᱚ ᱠᱟᱹᱴᱤᱡ ᱥᱮᱴᱮᱨ ᱞᱮᱱᱟ ᱪᱮ ᱵᱟᱝᱜᱮ, ᱚᱱᱟᱜᱮ ᱟᱹᱞᱤᱧ ᱠᱩᱞᱤ ᱧᱚᱜ ᱢᱮᱭᱟ᱾ ᱦᱳᱭ, ᱟᱫᱚ ᱥᱤᱸᱫᱩᱨ ᱢᱤᱛᱷᱤ ᱡᱚᱛᱚᱣᱟᱜ ᱥᱮᱴᱮᱨ ᱞᱮᱱᱟ᱾ ᱟᱫᱚ ᱵᱚᱸᱜᱟ ᱵᱩᱨᱩ ᱠᱚᱢᱟ ᱵᱚ ᱯᱮᱨᱮᱡ ᱩᱢᱟᱹᱲ ᱠᱮᱫ ᱠᱚᱜᱮᱭᱟ, ᱚᱱᱟ ᱥᱟᱶᱛᱮ ᱟᱹᱛᱩ ᱢᱚᱬᱮ ᱦᱚᱲ ᱦᱚᱸᱜᱮ ᱯᱮᱨᱮᱡ ᱩᱢᱟᱹᱲ ᱠᱟᱱ ᱜᱮᱭᱟ᱾ ᱦᱳᱭ, ᱩᱱᱠᱩ ᱵᱚᱸᱜᱟ ᱵᱩᱨᱩ ᱥᱮᱴᱮᱨ ᱛᱮ ᱴᱚᱞᱟ ᱨᱮᱱ ᱠᱚ ᱥᱮᱴᱮᱨ ᱟᱠᱟᱱ ᱜᱮᱭᱟ᱾ ᱟᱠᱟᱱ ᱜᱮᱭᱟ ᱵᱚᱱ᱾ ᱤᱱᱟᱹᱜᱮ ᱢᱟᱨᱟᱝ ᱡᱤᱱᱤᱥ ᱠᱟᱱᱟ᱾ ᱴᱚᱞᱟ ᱨᱮᱱ ᱠᱚ ᱥᱮᱴᱮᱨ, ᱵᱚᱸᱜᱟ ᱵᱩᱨᱩ ᱠᱚ ᱥᱮᱴᱮᱨ ᱠᱷᱟᱱ ᱟᱹᱛᱩ ᱢᱚᱬᱮ ᱦᱚᱲ ᱠᱚ ᱥᱮᱴᱮᱨ ᱜᱮᱭᱟ᱾ ᱤᱱᱟᱹᱜᱮ ᱢᱟᱨᱟᱝ ᱡᱤᱱᱤᱥ ᱠᱟᱱᱟ᱾ ᱛᱚᱵᱮ ᱥᱮᱫᱟᱭ ᱠᱷᱚᱱ ᱵᱚ ᱠᱟᱹᱢᱤ ᱟᱹᱜᱩ ᱟᱠᱟᱫᱼᱟ ᱢᱮᱱᱛᱮ ᱠᱩᱞᱤ ᱢᱮᱱᱛᱮ, ᱟᱪᱪᱷᱟ, ᱵᱚᱸᱜᱟ ᱵᱩᱨᱩ ᱵᱚᱱ ᱥᱮᱴᱮᱨ ᱞᱮᱫ ᱠᱚᱣᱟ, ᱡᱚᱢ ᱧᱩ ᱠᱚ, ᱵᱚᱸᱜᱟ ᱚᱠᱟ ᱢᱤᱫ ᱴᱤᱨᱟᱹᱜ ᱥᱤᱸᱫᱩᱨ, ᱵᱟᱠᱷᱟᱱ ᱢᱤᱫ ᱴᱤᱨᱟᱹᱜ ᱟᱫᱽᱣᱟ ᱪᱟᱣᱞᱮ, ᱵᱟᱠᱷᱟᱡ ᱢᱮᱱᱟ, ᱱᱟᱭᱠᱮ ᱢᱮᱱᱟ, ᱤᱧᱟᱹᱜ ᱠᱟᱹᱴᱩᱵ ᱛᱤᱧ ᱵᱚᱸᱜᱟᱭᱟ, ᱥᱤᱢ ᱵᱟᱠᱚ ᱥᱮᱴᱮᱨ ᱞᱮᱠᱷᱟᱱ, ᱥᱤᱢ ᱵᱟᱠᱚ ᱥᱮᱴᱮᱨ ᱞᱮᱠᱷᱟᱱ ᱤᱧᱟᱹᱜ ᱠᱟᱹᱴᱩᱵ ᱛᱤᱧ, ᱟᱫᱚ ᱚᱱᱟ ᱱᱟᱭᱠᱮ ᱦᱚᱸᱞᱮ ᱠᱩᱞᱤ ᱵᱩᱡᱷᱟᱹᱣ ᱠᱟᱱᱟ ᱫᱚ, ᱡᱮᱛᱮ ᱜᱮ ᱯᱩᱨᱩᱱ ᱜᱮᱭᱟ᱾ ᱯᱩᱨᱩᱱ ᱜᱮᱭᱟ᱾ ᱱᱤᱛᱚᱜ ᱟᱵᱚ ᱴᱚᱞᱟ ᱨᱮ ᱵᱚᱭᱦᱟ ᱦᱚᱸᱠᱚ ᱯᱩᱨᱩᱱ ᱟᱠᱟᱱᱟ᱾ ᱯᱩᱨᱩᱱ ᱟᱠᱟᱱᱟ ᱠᱚ, ᱯᱩᱨᱩᱱ ᱟᱠᱟᱱᱟ ᱠᱚ, ᱡᱮᱛᱮ ᱠᱚ ᱥᱮᱴᱮᱨ ᱟᱠᱟᱱᱟ᱾ ᱵᱚᱸᱜᱟ ᱵᱩᱨᱩ ᱠᱚ ᱥᱮᱴᱮᱨ ᱠᱷᱟᱱ ᱤᱭᱟᱹ ᱦᱚᱸᱠᱚ ᱥᱮᱴᱮᱨ ᱟᱠᱟᱱᱟ᱾ ᱡᱚᱛᱚ ᱱᱟᱭ ᱜᱮ ᱱᱟᱯᱟᱭ ᱜᱮ ᱡᱚᱛᱚ᱾ ᱱᱟᱭ ᱜᱮ ᱱᱟᱯᱟᱭ ᱜᱮ᱾ ᱢᱟ ᱛᱚᱵᱮ ᱤᱱᱠᱟᱹ ᱜᱮ᱾ ᱟᱫᱚ ᱦᱟᱱᱛᱮ ᱵᱤᱱ ᱧᱮᱞ ᱧᱚᱜ ᱦᱚᱸ, ᱦᱩᱭᱱᱟ ᱜᱚ ᱛᱚᱵᱮ᱾ ᱦᱚᱸ, ᱚᱱᱟ ᱫᱚ ᱟᱛᱚᱢ ᱦᱚᱨᱟᱭ ᱢᱮ᱾ ᱱᱚᱣᱟ ᱫᱚ ᱥᱤᱫᱷᱟᱹ ᱫᱩᱲᱩᱵ ᱢᱟᱠᱚ ᱟᱨ ᱮᱢ ᱤᱫᱤᱭᱟᱠᱚ ᱯᱮ ᱟᱨ ᱞᱩ ᱤᱫᱤ ᱯᱮ᱾ ᱵᱟᱹᱡᱤ᱾ ᱞᱩ ᱤᱫᱤ ᱯᱮ ᱟᱨ ᱮᱢ ᱤᱫᱤᱭᱟᱠᱚ ᱯᱮ᱾ ᱱᱤᱛᱚᱜ ᱫᱚ ᱥᱚᱲᱮ ᱫᱟᱠᱟ ᱞᱮ ᱡᱚᱢ ᱞᱮᱜᱮ᱾ ᱮᱢᱟᱜ ᱟᱞᱮ ᱱᱤᱛᱚᱜ ᱫᱚ᱾ ᱪᱮᱫ ᱦᱚᱸ ᱵᱟᱢ ᱨᱚᱲᱮᱫ ᱫᱚ ᱟᱢ ᱫᱚ᱾ ᱥᱚᱲᱮ ᱜᱮᱭᱟ ᱵᱚ ᱡᱚᱢ᱾ ᱚᱸᱰᱮ ᱫᱩᱲᱩᱵ ᱢᱮ᱾ ᱱᱚᱰᱮ ᱫᱩᱲᱩᱵ ᱢᱮ᱾ ᱱᱚᱛᱮ, ᱱᱟᱛᱮ ᱧᱚᱜᱚᱜ ᱵᱤᱱ ᱭᱟ᱾ ᱱᱟᱛᱮ ᱧᱚᱜ, ᱱᱟᱛᱮ ᱧᱚᱜ᱾ ᱦᱮᱸ, ᱩᱱᱤ ᱟᱹᱪᱩᱨ ᱮᱱᱟᱭᱟ᱾ ᱫᱩᱲᱩᱵ ᱢᱮ ᱵᱩᱲᱩ᱾ ᱵᱟᱞᱮ ᱮᱢᱟᱢᱟ ᱵᱟᱠᱷᱟᱱ᱾ ᱯᱷᱤᱥᱴᱤ ᱫᱟᱠᱟ ᱵᱟᱞᱮ ᱮᱢᱟᱢᱟ᱾ ᱞᱩᱥᱤ, ᱟᱢ ᱠᱟᱹᱡ ᱛᱤᱸᱜᱩ ᱧᱚᱜ ᱢᱮ ᱛᱟᱞᱟᱝ᱾ ᱯᱚᱧᱡᱟᱵᱤ ᱫᱚᱛᱚᱢ ᱦᱚᱨᱚᱜ ᱟᱠᱟᱫ ᱛᱟᱞᱟᱝ᱾ ᱦᱤᱱᱫᱤ ᱨᱚᱲ ᱵᱤᱱ ᱪᱮᱫᱚᱜᱼᱟ? ᱤᱝᱞᱤᱥ, ᱤᱝᱞᱤᱥ ᱨᱚᱲᱮ ᱪᱮᱫᱚᱜᱼᱟ᱾ ᱟᱪᱪᱷᱟ, ᱱᱚᱜᱼᱚ ᱱᱚᱣᱟ ᱢᱟᱹᱨᱤᱪ ᱡᱚᱢ ᱠᱟᱜ ᱠᱟᱹᱴᱤᱡ ᱤᱝᱞᱤᱥ ᱠᱚ ᱞᱟᱹᱭᱟ᱾ ᱱᱚᱣᱟ ᱡᱚᱢ ᱠᱟᱜ ᱠᱟᱹᱴᱤᱡ ᱤᱝᱞᱤᱥ ᱠᱚ᱾ ᱱᱟᱛᱮ ᱟᱹᱜᱩ ᱵᱤᱱ᱾ ᱢᱮᱨᱚᱢ ᱵᱤᱞ ᱠᱚ ᱨᱚᱲᱟ᱾ ᱚᱱᱟ ᱫᱚ ᱪᱮᱫ ᱠᱟᱱᱟ ᱭᱟ? ᱪᱮᱫ ᱵᱚ ᱡᱚᱢᱮᱫᱼᱟ ᱞᱟᱹᱭ ᱵᱤᱱ ᱥᱮ? ᱫᱟᱠᱟ᱾ ᱪᱮᱫ ᱫᱟᱠᱟ? ᱥᱚᱲᱮ ᱫᱟᱠᱟ᱾ ᱥᱚᱲᱮ ᱫᱟᱠᱟ᱾ ᱪᱤᱠᱟᱹᱜ ᱠᱟᱱᱟ ᱵᱚ? ᱞᱟᱹᱭ ᱵᱤᱱ ᱥᱮ ᱪᱤᱠᱟᱹᱜ ᱠᱟᱱᱟ ᱵᱚ? ᱪᱮᱫ ᱥᱚᱲᱮ? ᱪᱮᱫ ᱥᱚᱲᱮ? ᱡᱤᱞ ᱥᱚᱲᱮ᱾ ᱥᱚᱦᱨᱟᱭ ᱥᱚᱲᱮ᱾ ᱥᱚᱦᱨᱟᱭ ᱥᱚᱲᱮ᱾ ᱪᱮᱫ ᱥᱚᱲᱮ ᱵᱩᱰᱩ? ᱪᱮᱫ ᱥᱚᱦᱨᱟᱭ ᱥᱚᱲᱮ᱾